ᱡᱚᱦᱟᱨ, ᱥᱟᱱᱟᱢ ᱠᱚ ᱥᱟᱹᱜᱩᱱ ᱫᱟᱨᱟᱢ ᱤᱧᱟᱹᱜ ᱪᱮᱱᱮᱞ ᱨᱮ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱞᱤ ᱡᱤᱠᱮ ᱤᱫᱤ ᱠᱟᱛᱮ ᱵᱚ ᱵᱟᱰᱟᱭ ᱞᱮᱜᱮ᱾ 1 ᱱᱚᱢᱵᱚᱨ ᱨᱮ, ᱫᱷᱟᱹᱨᱛᱤ ᱨᱮ ᱯᱩᱭᱞᱩ ᱢᱟᱱᱣᱟ ᱡᱟᱹᱛᱤ ᱫᱚ ᱚᱠᱟ ᱫᱤᱥᱚᱢ ᱨᱮᱠᱚ ᱡᱟᱱᱟᱢ ᱞᱮᱱᱟ? ᱛᱮᱞᱟ ᱫᱚ ᱚᱭᱮ ᱟᱯᱷᱨᱤᱠᱟ ᱵᱷᱩᱢᱚᱫᱷᱚ ᱥᱟᱜᱚᱨ ᱨᱮᱭᱟᱜ ᱥᱤᱥᱤᱞᱤ ᱴᱚᱴᱷᱟ ᱨᱮ᱾ 2 ᱱᱚᱢᱵᱚᱨ ᱨᱮ, ᱱᱟᱦᱟᱜ ᱥᱤᱧᱚᱛ ᱚᱛ ᱫᱤᱥᱚᱢ ᱨᱮ ᱠᱷᱚᱡᱽ ᱠᱷᱟᱣᱟᱱ ᱫᱚ ᱚᱠᱟ ᱵᱚ ᱢᱮᱛᱟᱜ ᱠᱟᱱᱟ? ᱛᱮᱞᱟ ᱫᱚ ᱢᱮᱥᱳᱯᱳᱴᱮᱢᱤᱭᱟ ᱥᱩᱨ ᱥᱟᱺᱜᱤᱧ ᱡᱟᱭᱜᱟ ᱠᱚ᱾ 3 ᱱᱚᱢᱵᱚᱨ ᱨᱮ, ᱢᱟᱨᱮ ᱦᱟᱯᱲᱟᱢ ᱠᱚ ᱥᱤᱧᱚᱛ ᱫᱤᱥᱚᱢ ᱨᱮᱫᱚ ᱚᱠᱟ ᱥᱮᱫ ᱠᱷᱚᱱ ᱠᱚ ᱵᱚᱞᱚ ᱦᱮᱡ ᱟᱠᱟᱱᱟ? ᱛᱮᱞᱟ ᱫᱚ ᱥᱤᱧᱚᱛ ᱫᱤᱥᱚᱢ ᱨᱮᱱᱟᱜ ᱯᱚᱭᱮ ᱯᱟᱪᱮ ᱥᱤᱢᱟᱹ ᱟᱲᱮ ᱥᱮᱫ ᱠᱷᱚᱱ᱾ 4 ᱱᱚᱢᱵᱚᱨ ᱨᱮ, ᱦᱟᱸᱥ ᱦᱟᱸᱥᱞᱤ ᱪᱮᱬᱮ ᱠᱷᱚᱱ ᱞᱟᱦᱟᱛᱮ ᱴᱷᱟᱹᱠᱩᱨ ᱵᱚᱸᱜᱟ ᱪᱤᱞᱤ ᱠᱚᱭ ᱵᱮᱱᱟᱣ ᱞᱮᱫ ᱠᱚᱣᱟ? ᱛᱮᱞᱟ ᱫᱚ ᱫᱟᱜ ᱨᱤᱱ ᱡᱤᱭᱟᱹᱞᱤ ᱠᱚ᱾ ᱩᱱᱠᱩ ᱠᱚᱫᱚ ᱠᱚ ᱛᱟᱦᱮᱸ ᱠᱟᱱᱟ ᱤᱪᱟᱹᱜ, ᱠᱟᱴᱠᱚᱢ, ᱛᱟᱭᱟᱱ, ᱢᱟᱜᱟᱲ, ᱞᱮᱸᱰᱮᱫ, ᱦᱚᱨᱚ, ᱦᱟᱹᱠᱩ ᱮᱢᱟᱱ ᱠᱚ᱾ 5 ᱨᱮ, ᱯᱤᱞᱪᱩ ᱦᱟᱲᱟᱢ ᱟᱨ ᱯᱤᱞᱪᱩ ᱵᱩᱰᱷᱤ ᱨᱤᱱ ᱦᱚᱯᱚᱱ ᱫᱚ ᱛᱤᱱᱟᱹᱜ ᱠᱚ ᱛᱟᱦᱮᱸ ᱠᱟᱱᱟ? ᱛᱮᱞᱟ ᱫᱚ ᱮᱭᱟᱭ ᱠᱚᱲᱟ ᱟᱨ ᱮᱭᱟᱭ ᱠᱩᱲᱤ᱾ 6 ᱨᱮ, ᱯᱤᱞᱪᱩ ᱦᱚᱯᱚᱱ ᱠᱚᱫᱚ ᱚᱠᱟ ᱨᱮᱠᱚ ᱡᱟᱱᱟᱢ ᱞᱮᱱᱟ? ᱛᱮᱞᱟ ᱫᱚ ᱦᱤᱦᱤᱲᱤ ᱯᱤᱯᱤᱲᱤ ᱨᱮ᱾ 7 ᱱᱚᱢᱵᱚᱨ ᱨᱮ, ᱦᱟᱸᱥᱫᱟ ᱯᱟᱹᱨᱤᱥ ᱦᱚᱲ ᱫᱚ ᱪᱮᱫ ᱠᱷᱚᱱ ᱠᱚ ᱧᱩᱛᱩᱢ ᱠᱟᱱᱟ? ᱛᱮᱞᱟ ᱫᱚ ᱦᱟᱸᱥ ᱪᱮᱬᱮ ᱠᱷᱚᱱ ᱦᱟᱸᱥᱫᱟ᱾ 8 ᱨᱮ, ᱦᱮᱢᱵᱽᱨᱚᱢ ᱯᱟᱹᱨᱤᱥ ᱠᱚᱣᱟᱜ ᱫᱚ ᱪᱮᱫ ᱜᱟᱲ ᱠᱟᱱ ᱛᱟᱠᱚᱣᱟ? ᱛᱮᱞᱟ ᱫᱚ ᱠᱷᱟᱹᱭᱨᱤ ᱜᱟᱲ᱾ 9 ᱱᱟᱢᱵᱟᱨ ᱨᱮ, ᱥᱟᱶᱛᱟ ᱨᱤᱱ ᱢᱟᱨᱟᱝ ᱥᱟᱹᱜᱟᱹᱭ ᱞᱮᱠᱟᱛᱮ ᱟᱥᱚᱞ ᱯᱮᱲᱟ ᱫᱚ ᱚᱠᱚᱭ ᱠᱚ? ᱛᱮᱞᱟ ᱫᱚ ᱦᱟᱛᱚᱢ ᱠᱩᱢᱟᱹᱝ, ᱢᱟᱢᱚ ᱢᱟᱢᱤ, ᱫᱟᱹᱭ ᱛᱮᱧᱟᱝ᱾ 10 ᱱᱟᱢᱵᱟᱨ ᱨᱮ, ᱠᱷᱮᱨᱣᱟᱞ ᱠᱚᱣᱟᱜ ᱯᱩᱭᱞᱩ ᱵᱚᱸᱜᱟ ᱫᱚ ᱚᱠᱟ? ᱛᱮᱞᱟ, ᱢᱟᱜᱽ ᱵᱚᱸᱜᱟ᱾ 11 ᱨᱮ, ᱵᱷᱚᱜᱽᱱᱟᱰᱤ ᱟᱹᱛᱩ ᱫᱚ ᱱᱤᱛ ᱚᱠᱟ ᱯᱚᱱᱚᱛ ᱨᱮ ᱢᱮᱱᱟᱜ ᱟᱠᱟᱫᱟ? ᱛᱮᱞᱟ ᱫᱚ ᱡᱷᱟᱲᱠᱷᱚᱸᱰ᱾ 12 ᱨᱮ, ᱨᱮᱯᱤᱭᱳ ᱵᱳᱰᱤᱝ ᱟᱜ ᱯᱩᱨᱟᱹ ᱧᱩᱛᱩᱢ ᱪᱮᱫ? ᱛᱮᱞᱟ ᱫᱚ ᱨᱮᱵ ᱯᱟᱣᱩᱞ ᱚᱞᱟᱵ ᱵᱳᱰᱤᱝ᱾ 13 ᱨᱮ, ᱟᱹᱫᱤᱢ ᱠᱚᱣᱟᱜ ᱡᱚᱛᱚ ᱠᱷᱚᱱ ᱢᱟᱨᱟᱝ ᱵᱚᱸᱜᱟ ᱛᱷᱟᱱ ᱫᱚ ᱚᱠᱟᱴᱟᱜ? ᱛᱮᱞᱟ ᱫᱚ ᱡᱟᱦᱮᱨ ᱛᱷᱟᱱ᱾ 14 ᱨᱮ, ᱠᱚᱞᱠᱟᱛᱟ ᱥᱮᱨᱢᱟ ᱟᱲᱟᱝ ᱠᱷᱚᱱ ᱥᱟᱱᱛᱟᱲᱤ ᱛᱮ ᱯᱩᱭᱞᱩ ᱚᱠᱚᱭ ᱮ ᱥᱮᱨᱮᱧ ᱞᱮᱫᱟ? ᱛᱮᱞᱟ ᱫᱚ ᱚᱱᱤᱞ ᱠᱩᱢᱟᱨ ᱠᱚᱭᱰᱟ᱾ 15 ᱨᱮ, ᱢᱤᱥᱚᱱᱟᱨᱤ ᱠᱚ ᱯᱩᱭᱞᱩ ᱩᱛᱟᱹᱨ ᱚᱠᱟ ᱯᱚᱱᱚᱛ ᱨᱮ ᱢᱤᱥᱚᱱ ᱠᱚ ᱛᱮᱭᱟᱨ ᱞᱮᱫᱟ? ᱛᱮᱞᱟ ᱫᱚ ᱩᱲᱤᱥᱥᱟ᱾ 16 ᱨᱮ, ᱵᱤᱨ ᱵᱟᱱᱴᱟ ᱫᱚ ᱚᱠᱚᱭ ᱠᱤᱱ ᱵᱩᱡᱷᱟᱹᱜ ᱠᱟᱱᱟ? ᱛᱮᱞᱟ ᱫᱚ ᱥᱤᱫᱩ ᱟᱨ ᱠᱟᱹᱱᱩ᱾ 17 ᱨᱮ, ᱮᱛᱚᱢ ᱥᱮᱫᱟᱜ ᱥᱟᱨ ᱫᱚ ᱪᱮᱫᱟᱜ ᱡᱟᱱᱟᱢ ᱥᱟᱨ ᱧᱩᱛᱩᱢ ᱮᱱᱟ? ᱛᱮᱞᱟ ᱫᱚ ᱮᱛᱚᱢ ᱥᱮᱫᱟᱜ ᱥᱟᱨ ᱛᱮᱜᱮ ᱵᱩᱠᱟᱹ ᱱᱟᱹᱨ ᱵᱚ ᱜᱮᱫ ᱞᱮᱫ ᱦᱚᱛᱮᱛᱮ᱾ 18 ᱨᱮ, ᱠᱷᱮᱨᱣᱟᱞ ᱥᱟᱶᱛᱟ ᱨᱮ ᱜᱤᱨᱟᱹ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ ᱟᱨ ᱪᱮᱫ ᱠᱚ? ᱛᱮᱞᱟ ᱫᱚ ᱯᱩᱱ ᱛᱷᱚᱠ ᱨᱮ ᱦᱟᱹᱴᱤᱧ ᱟᱠᱟᱱᱟ᱾ ᱢᱤᱫ ᱫᱚ ᱵᱟᱯᱞᱟ, ᱵᱟᱨ ᱫᱚ ᱵᱷᱟᱸᱰᱟᱱ, ᱯᱮ ᱫᱚ ᱥᱮᱸᱫᱽᱨᱟ, ᱯᱩᱱ ᱫᱚ ᱩᱨᱪᱷᱤ ᱥᱮ ᱞᱚ ᱢᱚᱦᱚᱞ ᱜᱤᱨᱟᱹ᱾ 19 ᱨᱮ, ᱥᱟᱱᱛᱟᱲ ᱦᱚᱯᱚᱱ ᱠᱚᱣᱟᱜ ᱡᱷᱚᱛᱚ ᱠᱷᱚᱱ ᱢᱟᱨᱟᱝ ᱵᱟᱯᱞᱟ ᱫᱚ ᱚᱠᱟᱴᱟᱜ? ᱛᱮᱞᱟ ᱫᱚ ᱥᱟᱨ ᱥᱟᱹᱜᱩᱱ ᱵᱟᱯᱞᱟ᱾ 20 ᱨᱮ, ᱢᱟᱜ ᱢᱚᱬᱮ ᱫᱚ ᱚᱠᱟ ᱡᱚᱦᱚᱜ ᱵᱚ ᱵᱚᱸᱜᱟᱭᱟ? ᱛᱮᱞᱟ ᱫᱚ ᱢᱟᱜ ᱢᱚᱬᱮ ᱫᱚ ᱟᱸᱜᱷᱟᱬ ᱵᱚᱸᱜᱟ ᱠᱩᱱᱟᱹᱢᱤ ᱵᱟᱝᱠᱷᱟᱱ ᱵᱟᱹᱭᱥᱟᱹᱠᱷ ᱵᱚᱸᱜᱟ ᱠᱩᱱᱟᱹᱢᱤ ᱨᱮᱵᱚᱱ ᱵᱚᱸᱜᱟᱭᱟ᱾ ᱛᱮᱦᱮᱧᱟᱜ ᱡᱤᱠᱮ ᱫᱚ ᱱᱚᱰᱮ ᱫᱷᱟᱹᱵᱤᱡ ᱜᱮ᱾ ᱟᱨ ᱡᱩᱫᱤ PDF download ᱵᱩᱡᱷᱟᱹᱣᱮᱫ ᱵᱚᱱ ᱠᱷᱟᱱ ᱰᱤᱥᱠᱨᱤᱯᱥᱚᱱ ᱵᱚᱠᱥ ᱠᱷᱚᱱ ᱵᱚᱱ ᱰᱟᱣᱩᱱᱞᱳᱰ ᱢᱟᱵᱚᱱ᱾